ᱡᱚᱦᱟᱨ ᱜᱮ ᱜᱟᱛᱮ ᱠᱚ, ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞ ᱧᱟᱢᱟ ᱛᱤᱞᱠᱟ ᱢᱩᱨᱢᱩᱣᱟᱜ ᱠᱟᱛᱷᱟ ᱠᱚ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ 1 ᱱᱚᱢᱵᱚᱨ, ᱛᱤᱞᱠᱟ ᱢᱩᱨᱢᱩ ᱛᱤᱥ ᱮ ᱡᱟᱱᱟᱢ ᱞᱮᱱᱟ? ᱚᱯᱥᱮᱱ A ᱨᱮ ᱢᱮᱱᱟᱜᱼᱟ 9 ᱯᱷᱮᱵᱽᱨᱩᱣᱟᱨᱤ 1750, B ᱨᱮ ᱢᱮᱱᱟᱜᱼᱟ 11 ᱯᱷᱮᱵᱽᱨᱩᱣᱟᱨᱤ 1750, C ᱨᱮ ᱢᱮᱱᱟᱜᱼᱟ 13 ᱯᱷᱮᱵᱽᱨᱩᱣᱟᱨᱤ 1750, D ᱨᱮ ᱢᱮᱱᱟᱜᱼᱟ 15 ᱯᱷᱮᱵᱽᱨᱩᱣᱟᱨᱤ 1750᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, 11 ᱯᱷᱮᱵᱽᱨᱩᱣᱟᱨᱤ 1750᱾ 2 ᱱᱚᱢᱵᱚᱨ, ᱛᱤᱞᱠᱟ ᱢᱩᱨᱢᱩ ᱚᱠᱟᱨᱮ ᱡᱟᱱᱟᱢ ᱞᱮᱱᱟ? ᱚᱯᱥᱮᱱ A ᱨᱮ ᱢᱮᱱᱟᱜᱼᱟ ᱵᱷᱟᱜᱟᱞᱯᱩᱨ, ᱵᱤᱦᱟᱨ, B ᱨᱮ ᱢᱮᱱᱟᱜᱼᱟ ᱵᱟᱸᱠᱟ, ᱵᱤᱦᱟᱨ, C ᱨᱮ ᱢᱮᱱᱟᱜᱼᱟ ᱥᱟᱦᱮᱵᱽᱜᱚᱸᱡᱽ, ᱡᱷᱟᱲᱠᱷᱚᱸᱰ, D ᱨᱮ ᱢᱮᱱᱟᱜᱼᱟ ᱫᱩᱢᱠᱟ, ᱡᱷᱟᱲᱠᱷᱚᱸᱰ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, Bhagalpur, Bihar. 3 ᱱᱚᱢᱵᱚᱨ, ᱛᱤᱞᱠᱟ ᱢᱩᱨᱢᱩᱣᱟᱜ ᱡᱟᱱᱟᱢ ᱟᱛᱳ ᱫᱚ ᱪᱮᱫ? ᱚᱯᱥᱮᱱ A ᱨᱮ ᱢᱮᱱᱟᱜᱼᱟ ᱥᱚᱱᱯᱩᱨ, B ᱨᱮ ᱢᱮᱱᱟᱜᱼᱟ ᱵᱤᱨᱰᱤ, C ᱨᱮ ᱢᱮᱱᱟᱜᱼᱟ ᱪᱟᱢᱯᱟᱯᱩᱨ, D ᱨᱮ ᱢᱮᱱᱟᱜᱼᱟ ᱛᱤᱞᱚᱠᱯᱩᱨ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ D, Tilakpur. 4 ᱱᱚᱢᱵᱚᱨ, ᱡᱟᱵᱨᱟ ᱯᱟᱦᱟᱲᱤᱭᱟ ᱚᱠᱚᱭ ᱠᱚ ᱢᱮᱛᱟᱭᱟ? ᱚᱯᱥᱮᱱ A ᱨᱮ ᱢᱮᱱᱟᱜᱼᱟ ᱛᱤᱞᱠᱟᱹ ᱢᱩᱨᱢᱩ, B ᱨᱮ ᱢᱮᱱᱟᱜᱼᱟ ᱥᱤᱫᱩ ᱢᱩᱨᱢᱩ, C ᱨᱮ ᱢᱮᱱᱟᱜᱼᱟ ᱠᱟᱹᱱᱦᱩ ᱢᱩᱨᱢᱩ, D ᱨᱮ ᱢᱮᱱᱟᱜᱼᱟ ᱵᱤᱨᱥᱟ ᱢᱩᱱᱰᱟ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, Tilka Murmu. 5 ᱱᱚᱢᱵᱚᱨ, ᱛᱤᱞᱠᱟᱹ ᱢᱩᱨᱢᱩ ᱫᱚ ᱚᱠᱟ ᱨᱮᱠᱚ ᱯᱟᱹᱥᱤ ᱞᱮᱫᱮᱭᱟ? ᱚᱯᱥᱮᱱ A ᱨᱮ ᱢᱮᱱᱟᱜᱼᱟ ᱫᱩᱢᱠᱟ ᱨᱮ, B ᱨᱮ ᱢᱮᱱᱟᱜᱼᱟ ᱥᱩᱞᱛᱟᱱᱜᱚᱸᱡᱽ ᱨᱮ, C ᱨᱮ ᱢᱮᱱᱟᱜᱼᱟ ᱵᱷᱟᱜᱟᱞᱯᱩᱨ ᱨᱮ, D ᱨᱮ ᱢᱮᱱᱟᱜᱼᱟ ᱫᱮᱣᱜᱷᱚᱨ ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ C, Bhagalpur ᱨᱮ᱾ 6 ᱱᱚᱢᱵᱚᱨ, ᱛᱤᱞᱠᱟ ᱢᱩᱨᱢᱩ ᱫᱚ ᱪᱤᱞᱤ ᱥᱟᱦᱮᱵᱽ ᱮ ᱛᱩᱧ ᱜᱚᱡ ᱞᱮᱫᱮᱭᱟ? ᱚᱯᱥᱮᱱ A ᱨᱮ ᱢᱮᱱᱟᱜᱼᱟ ᱠᱟᱞᱮᱠᱴᱚᱨ ᱠᱞᱤᱯᱞᱮᱱᱰ, B ᱨᱮ ᱢᱮᱱᱟᱜᱼᱟ ᱠᱟᱞᱮᱠᱴᱚᱨ ᱚᱜᱟᱥᱴ ᱠᱞᱤᱯᱞᱮᱱᱰ, C ᱨᱮ ᱢᱮᱱᱟᱜᱼᱟ ᱠᱟᱞᱮᱠᱴᱚᱨ ᱱᱤᱭᱩᱵᱟᱨᱴ ᱠᱞᱤᱯᱞᱮᱱᱰ, D ᱨᱮ ᱢᱮᱱᱟᱜᱼᱟ ᱠᱟᱞᱮᱠᱴᱚᱨ ᱠᱞᱤᱯᱞᱮᱱᱰ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱠᱟᱞᱮᱠᱴᱚᱨ ᱚᱜᱟᱥᱴ ᱠᱞᱤᱯᱞᱮᱱᱰ᱾ 7 ᱱᱚᱢᱵᱚᱨ, ᱛᱤᱞᱠᱟ ᱢᱩᱨᱢᱩ ᱫᱚ ᱚᱠᱟ ᱨᱮᱠᱚ ᱥᱟᱵ ᱠᱮᱫᱮᱭᱟ? ᱚᱯᱥᱮᱱ A ᱨᱮ ᱢᱮᱱᱟᱜᱼᱟ ᱫᱮᱣᱜᱷᱚᱨ ᱨᱮ, B ᱨᱮ ᱢᱮᱱᱟᱜᱼᱟ ᱥᱩᱞᱛᱟᱱᱜᱚᱸᱡᱽ ᱨᱮ, C ᱨᱮ ᱢᱮᱱᱟᱜᱼᱟ ᱫᱩᱢᱠᱟ ᱨᱮ, D ᱨᱮ ᱢᱮᱱᱟᱜᱼᱟ ᱵᱟᱸᱠᱟ ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, Sultanganj ᱨᱮ᱾ 8 ᱱᱚᱢᱵᱚᱨ, ᱛᱤᱞᱠᱟ ᱟᱱᱫᱳᱞᱚᱱ ᱛᱤᱥ ᱦᱩᱭ ᱞᱮᱱᱟ? ᱚᱯᱥᱮᱱ A ᱨᱮ ᱢᱮᱱᱟᱜᱼᱟ 1783 ᱥᱟᱞᱮ ᱨᱮ, B ᱨᱮ ᱢᱮᱱᱟᱜᱼᱟ 1785 ᱥᱟᱞᱮ ᱨᱮ, C ᱨᱮ ᱢᱮᱱᱟᱜᱼᱟ 1786 ᱥᱟᱞᱮ ᱨᱮ, D ᱨᱮ ᱢᱮᱱᱟᱜᱼᱟ 1787 ᱥᱟᱞᱮ ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, 1783 ᱥᱟᱞᱮ ᱨᱮ᱾ 9 ᱱᱚᱢᱵᱚᱨ, ᱛᱤᱞᱠᱟ ᱢᱩᱨᱢᱩ ᱪᱮᱫ ᱫᱟᱨᱮ ᱨᱮᱠᱚ ᱯᱟᱹᱥᱤ ᱞᱮᱫᱮᱭᱟ? ᱚᱯᱥᱮᱱ A ᱨᱮ ᱢᱮᱱᱟᱜᱼᱟ ᱵᱟᱲᱮ ᱫᱟᱨᱮ ᱨᱮ, B ᱨᱮ ᱢᱮᱱᱟᱜᱼᱟ ᱡᱚᱡᱚ ᱫᱟᱨᱮ ᱨᱮ, C ᱨᱮ ᱢᱮᱱᱟᱜᱼᱟ ᱩᱞ ᱫᱟᱨᱮ ᱨᱮ, D ᱨᱮ ᱢᱮᱱᱟᱜᱼᱟ ᱢᱟᱛᱠᱚᱢ ᱫᱟᱨᱮ ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱵᱟᱲᱮ ᱫᱟᱨᱮ ᱨᱮ᱾ ᱜᱟᱛᱮ ᱠᱚ, ᱱᱟᱯᱟᱭ ᱯᱮ ᱵᱩᱡᱷᱟᱹᱜ ᱠᱷᱟᱱ ᱵᱷᱤᱰᱤᱭᱳ ᱞᱟᱭᱤᱠ, ᱠᱚᱢᱮᱱᱴ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱥᱟᱱᱟᱢ ᱠᱚ ᱡᱚᱦᱟᱨ᱾